ᱡᱟᱦᱟᱸ ᱨᱮᱜᱮ ᱧᱮᱞ ᱢᱮ ᱠᱩᱲᱤ, ᱠᱩᱞᱤ ᱢᱮ ᱜᱮ ᱥᱟᱱᱟᱭᱟ᱾ ᱨᱚᱲᱟᱢ ᱨᱮ ᱟᱢ ᱢᱟ ᱠᱩᱲᱤ, ᱢᱟᱛᱟᱞᱮᱭᱮᱢ ᱢᱮᱛᱟᱭᱟ᱾ ᱦᱟᱺᱰᱤ ᱛᱮᱦᱚᱸ ᱵᱟᱝ ᱜᱟᱛᱮ, ᱯᱟᱹᱣᱨᱟᱹ ᱛᱮᱦᱚᱸ ᱵᱟᱝ, ᱟᱢᱟᱜ ᱫᱩᱞᱟᱹᱲ ᱛᱮ ᱜᱟᱛᱮᱧ ᱵᱩᱞ ᱟᱠᱟᱱᱟ᱾ ᱛᱚᱵᱮ ᱜᱟᱛᱮ ᱠᱚ, ᱟᱯᱮ ᱠᱚ ᱥᱟᱹᱜᱩᱱ ᱥᱮᱛᱟᱜ ᱡᱚᱦᱟᱨ᱾ ᱟᱨ ᱱᱤᱭᱟᱹ ᱵᱷᱤᱰᱤᱭᱳ ᱞᱮᱠᱟ ᱡᱟᱦᱟᱸᱭ ᱠᱟᱹᱢᱤ ᱟᱠᱟᱫ ᱛᱟᱵᱚᱱ ᱟᱪᱪᱷᱟᱹᱭ ᱟᱨ ᱟᱥᱟ ᱠᱤᱨᱚᱱ ᱴᱩᱰᱩ, ᱡᱟᱦᱟᱸᱭ ᱫᱚ ᱱᱚᱣᱟ ᱵᱷᱤᱰᱤᱭᱳ ᱨᱮ ᱥᱤᱝᱜᱟᱨ ᱞᱮᱠᱟᱭ ᱠᱟᱹᱢᱤ ᱟᱠᱟᱫ ᱛᱟᱵᱚᱱ ᱵᱤᱢᱚᱞ ᱠᱩᱢᱟᱨ ᱥᱟᱦᱟ, ᱟᱨ ᱡᱟᱦᱟᱸᱭ ᱫᱚ ᱱᱚᱣᱟ ᱵᱷᱤᱰᱤᱭᱳ ᱨᱮ ᱰᱟᱭᱨᱮᱠᱴᱚᱨ ᱟᱠᱟᱫ ᱛᱟᱵᱚᱱ ᱥᱩᱡᱤᱛ ᱢᱟᱨᱟᱱᱰᱤ, ᱥᱚᱨᱳᱡᱽ ᱢᱟᱨᱟᱱᱰᱤ ᱟᱨ ᱥᱟᱦᱮᱵ ᱢᱟᱨᱟᱱᱰᱤ, ᱠᱳᱨᱤᱭᱳᱜᱨᱟᱯᱷᱟᱨ, ᱟᱨ ᱡᱟᱦᱟᱸᱭ ᱠᱟᱹᱢᱤ ᱟᱠᱟᱫ ᱛᱟᱵᱚᱱ ᱵᱤᱱᱳᱫ ᱦᱮᱢᱵᱨᱚᱢ, ᱟᱨ ᱱᱤᱭᱟᱹ ᱵᱷᱤᱰᱤᱭᱳ ᱨᱮ ᱡᱟᱦᱟᱸᱭ ᱯᱚᱭᱥᱟᱭ ᱠᱷᱚᱨᱪᱟᱣ ᱟᱠᱟᱫ ᱛᱟᱵᱚᱱ ᱨᱟᱡᱩ ᱢᱩᱨᱢᱩ ᱟᱨ ᱫᱤᱯᱚᱠ ᱢᱟᱨᱟᱱᱰᱤ ᱟᱨ ᱚᱡᱚᱭ ᱢᱟᱨᱟᱱᱰᱤ, ᱟᱨ ᱱᱚᱣᱟ ᱜᱟᱱᱟ ᱨᱮ ᱡᱟᱦᱟᱸᱭ ᱢᱤᱣᱡᱤᱠ ᱮᱢ ᱟᱠᱟᱫ ᱛᱟᱵᱚᱱ ᱦᱤᱢᱚᱛ ᱠᱩᱡᱩᱨ ᱨᱟᱸᱪᱤ, ᱟᱨ ᱱᱚᱣᱟ ᱜᱟᱱᱟ ᱡᱟᱦᱟᱸᱭ ᱚᱞ ᱥᱟᱯᱲᱟᱣ ᱟᱠᱟᱫ ᱛᱟᱵᱚᱱ ᱨᱟᱡᱩ ᱦᱟᱸᱥᱫᱟ, ᱟᱨ ᱱᱤᱭᱟᱹ ᱵᱷᱤᱰᱤᱭᱳ ᱨᱮ ᱡᱟᱦᱟᱸᱭ ᱰᱚᱵ ᱟᱠᱟᱫ ᱛᱟᱵᱚᱱ ᱯᱟᱨᱟᱱᱟᱞ ᱦᱮᱢᱵᱨᱚᱢ, ᱟᱨ ᱱᱤᱭᱟᱹ ᱵᱷᱤᱰᱤᱭᱳ ᱡᱟᱦᱟᱸᱭ ᱮᱰᱤᱴ ᱟᱠᱟᱫ ᱛᱟᱵᱚᱱ ᱯᱟᱨᱟᱱᱚᱱᱫ ᱦᱮᱢᱵᱨᱚᱢ, ᱱᱤᱭᱟᱹ ᱵᱷᱤᱰᱤᱭᱳ ᱨᱮᱱᱟᱜ ᱧᱩᱛᱩᱢ ᱠᱚ ᱫᱚᱦᱚ ᱟᱠᱟᱫ ᱛᱟᱵᱚᱱᱟ ᱢᱟᱛᱟᱞ ᱠᱚᱲᱟ᱾ ᱟᱨ ᱱᱤᱭᱟᱹ ᱵᱷᱤᱰᱤᱭᱳ ᱫᱚ ᱱᱤᱭᱟᱹ ᱭᱩᱴᱩᱵᱽ ᱪᱮᱱᱮᱞ ᱯᱮ ᱧᱮᱞ ᱛᱟᱵᱚᱱᱟ ᱩᱢᱩᱞ ᱯᱨᱚᱰᱟᱠᱥᱚᱱ᱾ ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ᱾ ᱫᱮᱞᱟ ᱛᱟᱵᱚᱱ ᱧᱮᱞ ᱠᱟᱜ ᱞᱮᱜᱮ᱾ ᱢᱚᱡᱽ ᱠᱩᱲᱤ ᱧᱮᱞᱛᱮ, ᱱᱟᱯᱟᱭ ᱢᱩᱴᱷᱟᱹᱱ ᱧᱮᱞᱛᱮ, ᱠᱚᱲᱟᱢ ᱜᱮᱧ ᱢᱮᱱᱟ, ᱪᱤᱠᱟᱹᱧ ᱨᱚᱲᱟᱢ ᱠᱩᱲᱤᱧ ᱟᱱᱡᱟᱱ ᱜᱮᱭᱟ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱠᱟᱥᱴ ᱞᱮᱠᱟ ᱯᱮ ᱧᱮᱞᱮ ᱠᱟᱱ ᱥᱟᱦᱤᱞ ᱴᱩᱰᱩ ᱟᱨ ᱜᱟᱝᱜᱟᱵᱟᱛᱤ, ᱟᱨ ᱡᱟᱦᱟᱸᱭ ᱫᱚ ᱥᱤᱝᱜᱟᱨ ᱞᱮᱠᱟ ᱯᱮ ᱧᱮᱞ ᱧᱟᱢᱮ ᱠᱟᱱ ᱛᱟᱵᱚᱱ ᱚᱱᱤᱞ ᱴᱩᱰᱩ ᱟᱨ ᱢᱟᱭᱟ ᱦᱮᱢᱵᱨᱚᱢ, ᱟᱨ ᱡᱟᱦᱟᱸᱭ ᱱᱚᱣᱟ ᱥᱮᱨᱮᱧ ᱫᱚ ᱚᱞ ᱥᱟᱯᱲᱟᱣ ᱟᱠᱟᱫ ᱛᱟᱵᱚᱱ ᱚᱱᱤᱞ ᱴᱩᱰᱩ, ᱟᱨ ᱡᱟᱦᱟᱸᱭ ᱫᱚ ᱱᱚᱣᱟ ᱵᱷᱤᱰᱤᱭᱳ ᱨᱮ ᱰᱟᱭᱨᱮᱠᱴᱚᱨ ᱟᱠᱟᱫ ᱛᱟᱵᱚᱱ ᱦᱮᱢᱚᱱᱛ ᱵᱮᱥᱨᱟ, ᱟᱨ ᱡᱟᱦᱟᱸᱭ ᱱᱚᱣᱟ ᱵᱷᱤᱰᱤᱭᱳ ᱨᱮ ᱯᱚᱭᱥᱟᱭ ᱠᱷᱚᱨᱪᱟᱣ ᱟᱠᱟᱫ ᱛᱟᱵᱚᱱ ᱯᱨᱤᱭᱟᱝᱠᱟ ᱦᱮᱢᱵᱨᱚᱢ, ᱟᱨ ᱡᱟᱦᱟᱸᱭ ᱫᱚ ᱱᱚᱣᱟ ᱵᱷᱤᱰᱤᱭᱳ ᱨᱮ ᱥᱟᱯᱳᱨᱴᱤᱝ ᱯᱮ ᱧᱮᱞᱮ ᱠᱟᱱ ᱠᱮ ᱥᱟᱛᱤᱭᱟᱢ, ᱟᱨ ᱡᱟᱦᱟᱸᱭ ᱱᱚᱣᱟ ᱜᱟᱱᱟ ᱨᱮᱠᱚᱨᱰᱤᱝ ᱟᱠᱟᱫ ᱛᱟᱵᱚᱱ ᱦᱮᱢᱵᱨᱚᱢ ᱥᱴᱩᱰᱤᱭᱳ ᱜᱳᱰᱰᱟ, ᱟᱨ ᱡᱟᱦᱟᱸᱭ ᱫᱚ ᱱᱚᱣᱟ ᱵᱷᱤᱰᱤᱭᱳ ᱠᱮᱢᱮᱨᱟ ᱟᱠᱟᱫ ᱛᱟᱵᱚᱱ ᱥᱮ ᱡᱟᱦᱟᱸᱭ ᱮᱰᱤᱴ ᱟᱠᱟᱫ ᱛᱟᱵᱚᱱ ᱯᱨᱚᱫᱤᱯ ᱨᱟᱡᱟ᱾ ᱢᱟᱲᱣᱟ ᱞᱟᱛᱟᱨ ᱠᱚᱲᱟᱢ ᱵᱚᱞᱚᱭ, ᱵᱚᱞᱚᱭ ᱢᱟᱪᱷᱟ ᱠᱚᱲᱟᱢ ᱞᱟᱸᱫᱟᱭ, ᱢᱮᱫ ᱠᱩᱴᱤ ᱟᱢ ᱫᱚ ᱠᱚᱲᱟᱢ ᱛᱟᱠᱟᱣᱟᱹᱧ ᱠᱟᱱ᱾ ᱟᱨ ᱱᱚᱣᱟ ᱥᱮᱨᱮᱧ ᱨᱮᱱᱟᱜ ᱧᱩᱛᱩᱢ ᱫᱚᱠᱚ ᱫᱚᱦᱚ ᱠᱟᱫᱟ ᱱᱟ ᱢᱚᱡᱽ ᱢᱩᱴᱷᱟᱹᱱ ᱠᱩᱲᱤ᱾ ᱱᱤᱭᱟᱹ ᱵᱷᱤᱰᱤᱭᱳ ᱫᱚ ᱱᱤᱭᱟᱹ ᱭᱩᱴᱩᱵᱽ ᱪᱮᱱᱮᱞ ᱯᱮ ᱧᱟᱢ ᱛᱟᱵᱚᱱᱟ, KT Santali official channel. ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ᱾ ᱢᱟ ᱛᱚᱵᱮ ᱚᱱᱠᱟ ᱜᱮ ᱡᱚᱦᱟᱨ᱾ ᱛᱚᱵᱮ ᱱᱤᱭᱟᱹ ᱵᱷᱤᱰᱤᱭᱳ ᱡᱟᱦᱟᱸᱭ ᱠᱚᱯᱮ ᱠᱩᱥᱤᱭᱟᱜ ᱛᱟᱵᱚᱱᱟ, ᱞᱟᱭᱤᱠ, ᱥᱮᱭᱟᱨ ᱟᱨ ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ᱾